ᱟᱵᱚ ᱢᱟ ᱥᱟᱱᱛᱟᱲ ᱠᱟᱱᱟ ᱵᱚ, ᱟᱹᱰᱤᱜᱟᱱ ᱦᱚᱲ ᱦᱤᱱᱫᱩ ᱫᱷᱚᱨᱚᱢ ᱵᱚ ᱚᱞᱮᱫ ᱛᱟᱦᱮᱸᱫ, ᱡᱮ ᱱᱚᱣᱟ ᱯᱚᱨᱮ ᱠᱷᱚᱱ ᱫᱚ ᱟᱵᱚ ᱫᱚ ᱡᱮᱦᱮᱛᱩ ᱵᱚ ᱥᱟᱱᱛᱟᱲ ᱠᱟᱱᱟ, ᱟᱵᱚ ᱫᱚ ᱥᱟᱨᱱᱟ ᱫᱷᱚᱨᱚᱢ ᱵᱚ ᱚᱞᱟ᱾ ᱫᱷᱚᱨᱚᱢ ᱛᱟᱵᱚ ᱦᱤᱱᱫᱩ ᱫᱷᱚᱨᱚᱢ ᱫᱚ ᱪᱮᱫ, ᱟᱠᱚ ᱦᱤᱱᱫᱩ ᱫᱷᱚᱨᱚᱢ ᱨᱮᱱᱟᱜ ᱯᱚᱨᱚᱢᱯᱚᱨᱤᱠ ᱛᱟᱠᱚ ᱚᱞᱜᱟ ᱜᱮᱭᱟ᱾ ᱦᱤᱱᱫᱩ ᱫᱷᱚᱨᱚᱢ ᱠᱷᱟᱱ ᱫᱚ ᱟᱢ ᱢᱚᱱᱫᱤᱨ ᱨᱮ ᱵᱚᱸᱜᱟᱜ ᱢᱮ, ᱜᱚᱬᱮᱥ ᱥᱚᱨᱚᱥᱚᱛᱤ ᱵᱚᱸᱜᱟᱭ ᱢᱮ᱾ ᱟᱵᱚ ᱢᱟᱵᱚ ᱥᱟᱱᱛᱟᱲ ᱠᱟᱱᱟ, ᱚᱱᱟ ᱦᱤᱥᱟᱹᱵ ᱛᱮ ᱥᱟᱨᱱᱟ ᱫᱷᱚᱨᱚᱢ ᱛᱟᱵᱚ, ᱟᱵᱚᱣᱟᱜ ᱯᱟᱨᱟ, ᱚᱱᱟ ᱦᱤᱥᱟᱹᱵ ᱛᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱛᱟᱵᱚ ᱚᱞᱜᱟ ᱜᱮᱭᱟ᱾ ᱚᱱᱟ ᱠᱷᱟᱹᱛᱤᱨ ᱛᱮ ᱱᱚᱣᱟ ᱞᱮ ᱟᱞᱮ ᱞᱮ ᱜᱟᱞᱢᱟᱨᱟᱣ ᱠᱮᱜᱼᱟ ᱡᱮ ᱟᱵᱚ ᱫᱚ ᱥᱟᱱᱛᱟᱲ ᱫᱚ ᱡᱚᱛᱚ ᱥᱟᱨᱱᱟ ᱫᱷᱚᱨᱚᱢ ᱵᱚ ᱚᱞᱟ ᱢᱮᱱᱛᱮ᱾ ᱠᱤᱧᱡᱷᱤᱨ ᱫᱤᱥᱚᱢ ᱢᱟᱹᱡᱷᱤ ᱯᱟᱨᱜᱟᱱᱟ ᱵᱮᱵᱚᱥᱛᱷᱟ ᱯᱟᱦᱴᱟ ᱠᱷᱚᱱ ᱡᱟᱦᱟᱸ ᱠᱤᱧᱡᱷᱤᱨ ᱫᱤᱥᱚᱢ ᱨᱮ ᱟᱹᱛᱩ ᱟᱹᱛᱩ ᱪᱤᱨᱜᱟᱹᱞ, ᱵᱟᱝᱢᱟ ᱦᱚᱲ ᱞᱮᱠᱷᱟ ᱤᱫᱤ ᱠᱟᱛᱮ ᱪᱤᱨᱜᱟᱹᱞ ᱫᱩᱯᱲᱩᱵ ᱛᱚᱸᱜᱮ ᱨᱮᱜᱮ ᱢᱮᱱᱟᱜᱼᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱠᱟᱹᱢᱤᱭᱟᱹ ᱠᱩᱢᱩᱴ ᱠᱚ ᱟᱹᱛᱩ ᱟᱹᱛᱩ ᱥᱮᱱ ᱠᱟᱛᱮ ᱱᱮᱥᱟᱜ ᱦᱚᱲ ᱞᱮᱠᱷᱟ ᱨᱮ ᱚᱠᱟ ᱞᱮᱠᱟ ᱦᱚᱲ ᱠᱚᱵᱚ ᱞᱮᱠᱷᱟ ᱚᱪᱚᱜᱼᱟ, ᱚᱲᱟᱜ ᱚᱠᱟ ᱞᱮᱠᱟ ᱵᱚ ᱞᱮᱠᱷᱟᱭᱟ ᱟᱨ ᱟᱵᱚᱣᱟᱜ ᱫᱷᱚᱨᱚᱢ ᱠᱚ, ᱡᱟᱹᱛᱤ ᱠᱚ ᱟᱨ ᱨᱚᱲ ᱠᱚ ᱚᱠᱟ ᱞᱮᱠᱟ ᱪᱮ ᱟᱲᱟᱝ ᱠᱚ ᱚᱠᱟ ᱞᱮᱠᱟ ᱵᱚ ᱚᱞᱟ, ᱚᱱᱟ ᱤᱫᱤ ᱠᱟᱛᱮ ᱟᱹᱛᱩ ᱨᱮ ᱥᱮᱱ ᱠᱟᱛᱮ ᱠᱚ ᱪᱤᱨᱜᱟᱹᱞᱮᱫ ᱠᱚᱣᱟ᱾ ᱦᱚᱞᱟ ᱧᱮᱞ ᱧᱟᱢ ᱞᱮᱱᱟ ᱟᱱᱫᱚᱯᱩᱨ ᱵᱞᱚᱠ ᱨᱮᱭᱟᱜ ᱢᱚᱱᱦᱚᱨᱯᱩᱨ ᱯᱚᱧᱪᱟᱭᱚᱛ, ᱪᱟᱨᱯᱟᱹᱱᱤ, ᱯᱩᱨᱱᱟᱹᱯᱟᱹᱱᱤ ᱟᱨ ᱵᱷᱤᱛᱟᱹᱨᱟᱢᱫᱟ ᱨᱮ ᱫᱩᱲᱩᱵ᱾ ᱟᱨ ᱛᱮᱦᱮᱧ ᱧᱮᱞ ᱧᱟᱢ ᱞᱮᱱᱟ ᱟᱱᱫᱚᱯᱩᱨ ᱴᱚᱴᱷᱟ ᱨᱮᱱᱟᱝ ᱨᱩᱴᱩᱣᱟᱹ ᱟᱹᱛᱩ ᱨᱮ᱾ ᱱᱚᱣᱟ ᱨᱩᱴᱩᱣᱟᱹ ᱟᱹᱛᱩ ᱨᱮ ᱟᱭᱢᱟ ᱜᱟᱱ ᱦᱚᱲ ᱥᱮᱴᱮᱨ ᱠᱟᱛᱮ, ᱵᱟᱝᱢᱟ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱦᱚᱲ ᱥᱮᱴᱮᱨ ᱠᱟᱛᱮ ᱚᱸᱰᱮ ᱱᱚᱣᱟ ᱤᱫᱤ ᱠᱟᱛᱮ ᱠᱚ ᱪᱤᱨᱜᱟᱹᱞ ᱠᱮᱫ ᱠᱚᱣᱟ, ᱪᱮᱸᱜᱷᱟ ᱠᱮᱫ ᱠᱚᱣᱟ ᱠᱚ, ᱪᱮᱛᱱᱟ ᱠᱮᱫ ᱠᱚᱣᱟ ᱠᱚ᱾ ᱚᱠᱟ ᱞᱮᱠᱟᱨᱮ ᱟᱵᱚ ᱱᱚᱣᱟ 26-27 ᱢᱚᱥᱤᱦᱟ ᱨᱮ ᱡᱟᱦᱟᱸ ᱦᱚᱲ ᱞᱮᱠᱷᱟ ᱪᱟᱹᱞᱩᱜ ᱠᱟᱱᱟ, ᱚᱱᱟᱨᱮ ᱟᱵᱚᱣᱟᱜ ᱩᱯᱨᱩᱢ, ᱫᱷᱚᱨᱚᱢ, ᱨᱚᱲ ᱟᱨ ᱡᱟᱹᱛᱤ ᱠᱚ ᱚᱠᱟ ᱞᱮᱠᱟ ᱨᱮᱵᱚ ᱫᱩᱜ ᱫᱚᱦᱚᱭᱟ, ᱚᱱᱟ ᱤᱫᱤ ᱠᱟᱛᱮ ᱠᱚ ᱪᱤᱨᱜᱟᱹᱞ ᱞᱮᱫ ᱠᱚᱣᱟ᱾ ᱪᱚᱞᱚ ᱛᱚᱵᱮ, ᱚᱱᱟ ᱨᱮᱭᱟᱜ ᱠᱷᱟᱴᱚ ᱢᱟᱪᱷᱟ ᱨᱮᱛᱮᱫ ᱜᱮᱵᱚ ᱧᱮᱞ ᱞᱮᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱪᱩᱲᱟᱢᱚᱬᱤ ᱢᱟᱹᱡᱷᱤ, ᱟᱹᱛᱩ ᱛᱟᱞᱮ ᱨᱩᱴᱩᱣᱟᱹ᱾ ᱟᱨ ᱛᱮᱦᱮᱧ ᱱᱚᱣᱟ ᱢᱟᱹᱡᱷᱤ ᱟᱠᱷᱲᱟ ᱨᱮ ᱠᱚᱲᱟ ᱠᱩᱲᱤ ᱟᱱᱛᱮ ᱪᱮᱫ ᱯᱮ ᱜᱟᱞᱚᱪ ᱠᱮᱫᱟ? ᱟᱹᱰᱤ ᱜᱷᱟᱹᱲᱤᱡ ᱯᱮ ᱫᱩᱲᱩᱵ ᱞᱮᱱᱟ, ᱪᱮᱫ ᱵᱤᱥᱚᱭ ᱯᱮ ᱜᱟᱞᱚᱪ ᱠᱮᱫᱟ? ᱦᱳᱭ, ᱫᱩᱲᱩᱵ ᱫᱚ ᱜᱷᱟᱹᱲᱤ ᱜᱮᱞᱮ ᱫᱩᱲᱩᱵ ᱞᱮᱱᱟ᱾ ᱛᱚ ᱢᱤᱴᱤᱝ ᱠᱮᱫ ᱞᱮ ᱡᱮ ᱚᱱᱟ ᱫᱷᱚᱨᱚᱢ ᱤᱫᱤ ᱠᱟᱛᱮᱱ, ᱢᱟᱱᱮ ᱟᱯᱮ ᱫᱚ ᱪᱤᱞᱤ ᱫᱷᱚᱨᱚᱢ? ᱥᱟᱱᱛᱟᱲ ᱫᱷᱚᱨᱚᱢ ᱫᱚ ᱢᱟᱱᱮ ᱠᱷᱨᱤᱥᱴᱤᱭᱟᱱ ᱪᱮ ᱦᱤᱱᱫᱩ ᱪᱮ ᱢᱩᱥᱚᱞᱢᱟᱱ ᱪᱮ ᱚᱸᱰᱮ ᱤᱛᱛᱟᱫᱤ ᱟᱹᱰᱤ ᱜᱟᱱ ᱦᱮᱱᱟᱜᱼᱟ᱾ ᱟᱫᱚ ᱟᱞᱮ ᱫᱚᱞᱮ ᱞᱟᱹᱭ ᱠᱮᱜᱼᱟ ᱡᱮ ᱟᱵᱚ ᱫᱚ ᱚᱞ ᱠᱷᱟᱡ ᱫᱚᱵᱚ ᱥᱟᱨᱱᱟ ᱫᱷᱚᱨᱚᱢ᱾ ᱮᱱᱠᱷᱟᱱ ᱱᱤᱭᱟᱹ ᱫᱷᱟᱣ ᱦᱚᱲ ᱞᱮᱠᱷᱟ ᱨᱮ ᱟᱯᱮ ᱡᱟᱦᱟᱸ ᱛᱤᱱᱟᱹᱜ ᱥᱟᱱᱛᱟᱲ ᱱᱚᱣᱟ ᱴᱚᱴᱷᱟ ᱨᱮ ᱢᱮᱱᱟᱜ ᱯᱮ, ᱟᱯᱮ ᱫᱚ ᱥᱟᱨᱱᱟ ᱫᱷᱚᱨᱚᱢ ᱯᱮ ᱚᱞᱟ? ᱦᱳᱭ᱾ ᱫᱷᱚᱨᱚᱢ ᱫᱚ ᱛᱟᱯᱮ ᱥᱟᱨᱱᱟ᱾ ᱦᱳᱭ᱾ ᱤᱧᱟᱹᱜ ᱧᱩᱛᱩᱢ ᱦᱩᱭᱩᱜ ᱠᱟᱱᱟ ᱥᱤᱫᱷᱮᱥᱚᱨ ᱢᱟᱹᱡᱷᱤ᱾ ᱟᱫᱚ ᱱᱟᱦᱟᱜ ᱯᱟᱹᱨᱤᱥ ᱫᱚ ᱢᱟᱨᱰᱤ ᱟᱞᱮ᱾ ᱛᱮᱦᱮᱧ ᱱᱚᱣᱟ ᱢᱟᱹᱡᱷᱤ ᱟᱠᱷᱲᱟ ᱨᱮ, ᱟᱯᱮ ᱟᱹᱛᱩ ᱢᱟᱹᱡᱷᱤ ᱟᱠᱷᱲᱟ ᱨᱮ ᱟᱭᱢᱟ ᱜᱟᱱ ᱠᱚᱲᱟ ᱠᱩᱲᱤ ᱠᱚ ᱫᱩᱲᱩᱵ ᱞᱮᱱᱟ᱾ ᱟᱫᱚ ᱪᱮᱫ ᱯᱮ ᱜᱟᱯᱟᱞᱢᱟᱨᱟᱣ ᱮᱱᱟ ᱟᱨ ᱪᱮᱫ ᱥᱟᱛᱟᱢ ᱤᱫᱤ ᱠᱟᱛᱮ ᱯᱮ ᱜᱟᱯᱟᱞᱢᱟᱨᱟᱣ ᱮᱱᱟ? ᱛᱮᱦᱮᱧᱟᱜ ᱫᱩᱯᱲᱩᱵ ᱫᱚ ᱱᱟᱦᱟᱜ ᱱᱚᱣᱟ ᱛᱟᱦᱮᱸ ᱠᱟᱱᱟ, ᱡᱟᱦᱳ ᱟᱹᱛᱩ ᱢᱟᱹᱡᱷᱤ ᱦᱟᱲᱟᱢ ᱢᱟᱹᱡᱷᱤ ᱵᱩᱲᱦᱤ ᱠᱚ ᱟᱨ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱞᱮᱱᱟ ᱠᱚ ᱱᱮᱣᱛᱟ ᱯᱮᱲᱟ ᱞᱮᱠᱟᱛᱮ ᱢᱟᱹᱡᱷᱤ ᱯᱟᱨᱜᱟᱱᱟ ᱢᱚᱦᱚᱞ ᱠᱷᱚᱱ ᱟᱨ ᱟᱥᱮᱠᱟ ᱯᱟᱦᱴᱟ ᱠᱷᱚᱱ ᱛᱤᱱᱟᱹᱜ ᱜᱟᱱ ᱱᱟᱦᱟᱜ ᱠᱚ ᱦᱮᱡ ᱞᱮᱱᱟ᱾ ᱚᱱᱠᱟ ᱞᱮᱠᱟᱛᱮ ᱛᱮᱦᱮᱧ ᱱᱚᱜᱼᱚᱭ ᱟᱵᱚᱣᱟᱜ ᱡᱟᱹᱛᱤ ᱫᱷᱚᱨᱚᱢ ᱞᱮᱠᱷᱟ ᱱᱟᱜ ᱱᱚᱜᱼᱚᱭ ᱥᱮᱱᱥᱚᱥ ᱛᱟᱵᱚᱱ ᱮᱦᱚᱵᱚᱜ ᱠᱟᱱ ᱫᱚ, ᱚᱱᱟ ᱵᱟᱵᱚᱫ ᱛᱮ ᱱᱟᱦᱟᱜ ᱜᱟᱞᱚᱪ ᱜᱚᱴᱟ ᱦᱩᱭᱮᱱᱟ᱾ ᱟᱫᱚ ᱚᱱᱟ ᱜᱟᱞᱚᱪ ᱜᱚᱴᱟ ᱫᱚ ᱱᱚᱣᱟ ᱦᱩᱭᱮᱱᱟ, ᱟᱵᱚ ᱢᱟᱵᱚᱱ ᱥᱟᱱᱛᱟᱲ ᱠᱟᱱᱟ, ᱡᱟᱹᱛᱤ ᱥᱟᱱᱛᱟᱲ ᱵᱚᱱ ᱚᱞᱮᱜᱼᱟ, ᱫᱷᱚᱨᱚᱢ ᱫᱚᱵᱚᱱ ᱚᱞᱮᱜᱼᱟ, ᱢᱟᱲᱟᱝ ᱫᱤᱱ ᱠᱚᱫᱚ ᱦᱤᱱᱫᱩ ᱵᱚᱱ ᱚᱞᱮᱫ ᱛᱟᱦᱮᱸᱫ᱾ ᱟᱫᱚ ᱱᱤᱛᱚᱜ ᱱᱚᱰᱮ ᱠᱷᱚᱱ ᱟᱵᱚ ᱵᱚᱱ ᱥᱮᱪᱮᱫ ᱮᱱᱟ ᱡᱮ ᱛᱮᱦᱮᱧᱟᱜ ᱫᱩᱯᱲᱩᱵ ᱠᱷᱚᱱ ᱵᱚᱱ ᱴᱷᱟᱹᱣᱠᱟᱹᱭᱮᱱᱟ, ᱵᱟᱝᱟ, ᱟᱵᱚ ᱫᱚ ᱥᱟᱱᱛᱟᱲ ᱠᱟᱱᱟ ᱵᱚᱱ, ᱡᱮᱦᱮᱛᱩ ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱟᱨ ᱱᱚᱣᱟ ᱥᱮᱱᱥᱚᱥ ᱨᱮ ᱟᱵᱚ ᱚᱱᱟ ᱜᱮᱵᱚᱱ ᱚᱞᱟ, ᱥᱟᱨᱱᱟ ᱫᱷᱚᱨᱚᱢ ᱢᱮᱱᱛᱮ ᱜᱮᱵᱚᱱ ᱚᱞᱟ᱾ ᱟᱹᱞᱤᱧᱟᱜ ᱩᱯᱨᱩᱢ ᱫᱚ ᱜᱳᱵᱤᱱᱫᱚ ᱢᱟᱹᱡᱷᱤ, ᱯᱟᱹᱨᱤᱥ ᱫᱚ ᱱᱟᱦᱟᱜ ᱴᱩᱰᱩ, ᱨᱩᱴᱩ ᱟᱹᱛᱩ᱾ ᱛᱮᱦᱮᱧ ᱱᱚᱰᱮ ᱢᱟᱹᱡᱷᱤ ᱟᱠᱷᱲᱟ ᱨᱮ ᱟᱭᱢᱟ ᱜᱟᱱ ᱦᱚᱲ ᱯᱮ ᱡᱟᱣᱨᱟ ᱞᱮᱱᱟ, ᱠᱚᱲᱟ ᱠᱩᱲᱤ ᱠᱚ ᱫᱩᱲᱩᱵ ᱞᱮᱱᱟ, ᱪᱮᱫ ᱠᱚᱯᱮ ᱟᱞᱳᱪᱚᱱᱟ ᱠᱮᱫᱟ, ᱪᱮᱫ ᱵᱤᱥᱚᱭ ᱛᱮᱯᱮ ᱫᱩᱲᱩᱵ ᱞᱮᱱᱟ? ᱦᱚᱸ, ᱱᱚᱰᱮ ᱟᱹᱰᱤ ᱜᱟᱱ ᱫᱤᱥᱚᱢ ᱨᱮᱱ ᱠᱚ ᱦᱮᱡ ᱞᱮᱱ ᱜᱮᱭᱟ, ᱩᱱᱟᱹᱜ ᱱᱟᱦᱟᱜ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱞᱟᱹᱭ ᱫᱚᱠᱚ ᱚᱵᱚᱥᱥᱳᱭ ᱠᱚ ᱞᱟᱹᱭ ᱠᱮᱜᱼᱟ, ᱩᱱᱟᱹᱜ ᱫᱚ ᱱᱟᱦᱟᱜ ᱵᱟᱝᱟ᱾ ᱮᱱᱨᱮᱦᱚᱸ ᱱᱚᱣᱟ ᱞᱮ ᱟᱞᱳᱪᱚᱱᱟ ᱠᱮᱜᱼᱟ ᱡᱮ ᱟᱵᱚ ᱢᱟ ᱥᱟᱱᱛᱟᱲ ᱠᱟᱱᱟ ᱵᱚ, ᱟᱹᱰᱤ ᱜᱟᱱ ᱦᱚᱲ ᱦᱤᱱᱫᱩ ᱫᱷᱚᱨᱚᱢ ᱵᱚ ᱚᱞᱮᱫ ᱛᱟᱦᱮᱸᱫ, ᱡᱮ ᱱᱚᱣᱟ ᱯᱚᱨᱮ ᱠᱷᱚᱱ ᱫᱚ ᱟᱵᱚ ᱫᱚ ᱡᱮᱦᱮᱛᱩ ᱵᱚ ᱥᱟᱱᱛᱟᱲ ᱠᱟᱱᱟ, ᱟᱵᱚ ᱫᱚ ᱥᱟᱨᱱᱟ ᱫᱷᱚᱨᱚᱢ ᱵᱚ ᱚᱞᱟ᱾ ᱫᱷᱚᱨᱚᱢ ᱛᱟᱵᱚ ᱦᱤᱱᱫᱩ ᱫᱷᱚᱨᱚᱢ ᱫᱚ ᱪᱮᱫ, ᱟᱠᱚ ᱦᱤᱱᱫᱩ ᱫᱷᱚᱨᱚᱢ ᱨᱮᱱᱟᱜ ᱯᱟᱨᱚᱢᱯᱚᱨᱤᱠ ᱛᱟᱠᱚ ᱚᱞᱜᱟ ᱜᱮᱭᱟ᱾ ᱦᱤᱱᱫᱩ ᱫᱷᱚᱨᱚᱢ ᱠᱷᱟᱱ ᱫᱚ ᱟᱢ ᱢᱚᱱᱫᱤᱨ ᱨᱮ ᱵᱚᱸᱜᱟᱜ ᱢᱮ, ᱜᱚᱬᱮᱥ ᱥᱚᱨᱚᱥᱚᱛᱤ ᱵᱚᱸᱜᱟᱭ ᱢᱮ᱾ ᱟᱵᱚ ᱢᱟᱵᱚ ᱥᱟᱱᱛᱟᱲ ᱠᱟᱱᱟ, ᱚᱱᱟ ᱦᱤᱥᱟᱹᱵ ᱛᱮ ᱥᱟᱨᱱᱟ ᱫᱷᱚᱨᱚᱢ ᱛᱟᱵᱚ, ᱟᱵᱚᱣᱟᱜ ᱯᱟᱨᱟ, ᱚᱱᱟ ᱦᱤᱥᱟᱹᱵ ᱛᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱛᱟᱵᱚ ᱚᱞᱜᱟ ᱜᱮᱭᱟ᱾ ᱚᱱᱟ ᱠᱷᱟᱹᱛᱤᱨ ᱛᱮ ᱱᱚᱣᱟ ᱞᱮ ᱟᱞᱮ ᱞᱮ ᱜᱟᱞᱢᱟᱨᱟᱣ ᱠᱮᱜᱼᱟ ᱡᱮ ᱟᱵᱚ ᱫᱚ ᱥᱟᱱᱛᱟᱲ ᱫᱚ ᱡᱚᱛᱚ ᱥᱟᱨᱱᱟ ᱫᱷᱚᱨᱚᱢ ᱵᱚ ᱚᱞᱟ ᱢᱮᱱᱛᱮ᱾ ᱮᱱᱠᱷᱟᱱ ᱱᱤᱭᱟᱹ ᱫᱷᱟᱣ ᱦᱚᱲ ᱞᱮᱠᱷᱟ ᱫᱚ ᱡᱟᱦᱟᱸ ᱛᱤᱱᱟᱹᱜ ᱥᱟᱱᱛᱟᱲ ᱢᱮᱱᱟᱜ ᱯᱮ, ᱡᱚᱛᱚ ᱦᱚᱲ ᱥᱟᱨᱱᱟ ᱫᱷᱚᱨᱚᱢ ᱢᱮᱱᱛᱮ ᱯᱮ ᱚᱞᱟ? ᱦᱚᱸ, ᱡᱚᱛᱚ ᱦᱚᱲ ᱱᱚᱰᱮ ᱞᱮ ᱜᱟᱞᱚᱪ ᱜᱚᱴᱟ ᱠᱮᱜᱼᱟ ᱡᱮ ᱡᱟᱛᱮ ᱠᱤ ᱡᱟᱦᱟᱸ ᱞᱮ ᱴᱚᱞᱟ ᱨᱮᱱ ᱨᱩᱴᱟᱹ ᱟᱹᱛᱩ ᱨᱮᱱ ᱟᱨ ᱵᱟᱫ ᱵᱟᱹᱠᱤ ᱡᱟᱦᱟᱸ ᱠᱚ ᱥᱟᱺᱜᱤᱧ ᱠᱷᱚᱱ ᱠᱚ ᱦᱮᱡ ᱟᱠᱟᱱᱟ, ᱩᱱᱠᱩ ᱠᱚ ᱱᱚᱣᱟ ᱜᱮᱞᱮ ᱴᱷᱟᱹᱣᱠᱟᱹ ᱠᱮᱜᱼᱟ ᱡᱮ ᱟᱵᱚ ᱥᱟᱱᱛᱟᱲ ᱡᱚᱛᱚ ᱦᱚᱲ ᱱᱚᱣᱟ ᱨᱩᱴᱟᱹ ᱟᱹᱛᱩ ᱨᱮᱱ ᱫᱚ ᱱᱟᱦᱟᱜ ᱴᱷᱟᱹᱣᱠᱟᱹ ᱜᱮᱭᱟ ᱱᱤᱛ ᱫᱚ ᱥᱟᱨᱱᱟ ᱜᱮᱠᱚ ᱚᱞᱟ ᱢᱮᱱᱛᱮ᱾